ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱱᱤᱛᱚᱜ ᱚᱠᱟ ᱞᱳᱠᱥᱚᱵᱷᱟ ᱪᱩᱱᱟᱣ ᱪᱟᱞᱟᱜ ᱠᱟᱱᱟ ᱟᱨ ᱟᱫᱚᱢ ᱴᱚᱴᱷᱟ ᱨᱮ ᱵᱷᱳᱴ ᱦᱩᱭ ᱪᱩᱠᱟᱹᱣ ᱠᱟᱱᱟ, ᱟᱨ ᱱᱤᱛᱚᱜ ᱚᱠᱟ ᱢᱩᱪᱟᱹᱫ ᱫᱷᱟᱯ ᱨᱮᱭᱟᱜ ᱵᱷᱳᱴ, ᱢᱮᱛᱟᱜ ᱢᱮ 1 ᱡᱩᱱ ᱦᱤᱞᱳᱜ ᱦᱩᱭᱩᱜᱼᱟ᱾ ᱟᱨ ᱱᱚᱣᱟ ᱠᱚ ᱞᱳᱠᱥᱚᱵᱷᱟ ᱥᱤᱴ ᱨᱮ ᱟᱹᱰᱤ ᱡᱳᱨᱥᱳᱨ ᱯᱨᱚᱪᱟᱨ ᱨᱮᱠᱚ ᱞᱟᱜᱟᱣ ᱠᱟᱱᱟ᱾ ᱟᱨ ᱱᱚᱰᱮ ᱚᱠᱟ ᱨᱟᱡᱽᱢᱟᱦᱟᱞ ᱞᱳᱠᱥᱚᱵᱷᱟ ᱥᱤᱴ ᱠᱟᱱᱟ, ᱱᱚᱰᱮ ᱦᱚᱸ ᱟᱹᱰᱤ ᱡᱳᱨ ᱯᱨᱚᱪᱟᱨ ᱠᱚ ᱞᱟᱜᱟᱣ ᱠᱟᱱᱟ᱾ ᱟᱨ ᱱᱚᱰᱮ ᱫᱚ ᱯᱮᱱᱮ ᱯᱨᱚᱛᱭᱟᱠᱥᱤᱭᱟᱜ ᱟᱹᱰᱤ ᱡᱳᱨᱫᱟᱨ ᱴᱟᱠᱠᱟᱨ ᱦᱩᱭᱩᱜᱼᱟ᱾ ᱢᱮᱛᱟᱜ ᱢᱮ ᱵᱤᱡᱮᱯᱤ ᱯᱟᱨᱴᱤ ᱥᱮᱫ ᱠᱷᱚᱱ ᱛᱟᱞᱟ ᱢᱟᱨᱟᱱᱰᱤ, ᱡᱷᱟᱲᱠᱷᱚᱸᱰ ᱢᱩᱠᱛᱤ ᱢᱳᱨᱪᱟ ᱠᱷᱚᱱ ᱵᱤᱡᱚᱭ ᱦᱟᱸᱥᱫᱟ ᱟᱨ ᱱᱤᱨᱫᱚᱞᱤᱭᱟ ᱯᱨᱚᱛᱭᱟᱠᱥᱤ ᱞᱚᱵᱤᱱ ᱦᱮᱢᱵᱨᱚᱢ, ᱱᱩᱠᱩ ᱠᱚ ᱛᱟᱞᱟᱨᱮ ᱟᱹᱰᱤ ᱡᱳᱨᱫᱟᱨ ᱴᱟᱠᱠᱟᱨ ᱦᱩᱭᱩᱜᱼᱟ᱾ ᱟᱨ ᱱᱚᱰᱮ ᱡᱚᱛᱚ ᱯᱟᱨᱴᱤ ᱨᱮᱱ ᱜᱮ ᱯᱨᱚᱪᱟᱨ ᱨᱮ ᱠᱚ ᱞᱟᱜᱟᱣ ᱠᱟᱱᱟ᱾ ᱟᱨ ᱞᱚᱵᱤᱱ ᱦᱮᱢᱵᱨᱚᱢ ᱨᱮᱱ ᱚᱠᱚᱭ ᱥᱚᱢᱚᱨᱛᱷᱚᱠ ᱠᱟᱱᱟ ᱠᱚ, ᱩᱱᱤ ᱠᱚ ᱠᱩᱥᱤᱭᱟᱭ ᱠᱟᱱᱟ᱾ ᱱᱩᱠᱩᱣᱟᱜ ᱯᱨᱚᱪᱟᱨ ᱫᱚ ᱟᱹᱰᱤ ᱟᱞᱟᱜᱽ ᱥᱴᱟᱭᱤᱞ, ᱢᱮᱛᱟᱜ ᱢᱮ ᱱᱩᱠᱩ ᱚᱠᱟ ᱫᱚ ᱱᱚᱝᱠᱟᱱᱟᱜ ᱵᱷᱤᱰᱤᱭᱳ ᱵᱷᱟᱭᱨᱟᱞ ᱠᱟᱱᱟ ᱟᱨ ᱱᱚᱣᱟ ᱦᱳᱣᱟᱴᱥᱚᱯ ᱠᱚᱨᱮ ᱠᱚ ᱵᱷᱟᱭᱨᱟᱞ ᱠᱟᱫᱟ᱾ ᱢᱮᱛᱟᱜ ᱢᱮ ᱢᱟᱱᱰᱣᱟ ᱞᱟᱛᱟᱨ ᱨᱮ ᱚᱸᱰᱮ ᱠᱚ ᱪᱟᱞᱟᱣ ᱠᱟᱱ ᱛᱟᱦᱮᱱᱟ, ᱚᱸᱰᱮ ᱦᱚᱸ ᱱᱩᱭᱟᱜ ᱯᱨᱚᱪᱟᱨ ᱚᱸᱰᱮ ᱠᱚ ᱞᱟᱹᱭᱮᱫ ᱠᱟᱱᱟ᱾ ᱟᱨ ᱱᱚᱣᱟ ᱠᱟᱹᱯᱪᱤ ᱪᱷᱟᱯᱟ ᱵᱟᱵᱚᱫ ᱚᱸᱰᱮ ᱟᱹᱰᱤ ᱟᱭᱟᱜ ᱥᱴᱟᱭᱤᱞ ᱛᱮ ᱚᱸᱰᱮᱭ ᱞᱟᱹᱭ ᱟᱠᱚ ᱠᱟᱱᱟ᱾ ᱟᱨ ᱥᱟᱶᱛᱮ ᱢᱤᱫ ᱡᱟᱭᱜᱟ ᱨᱮ ᱱᱚᱝᱠᱟ ᱥᱚᱜᱚᱭᱮᱫ ᱠᱟᱱ ᱛᱟᱦᱮᱱᱟᱠᱚ, ᱟᱨ ᱚᱱᱟ ᱥᱚᱜᱚᱭ ᱴᱷᱮᱡ ᱦᱚᱸ ᱚᱱᱟ ᱠᱟᱹᱯᱪᱤ ᱪᱷᱟᱯᱟ ᱨᱮᱭᱟᱜ, ᱢᱮᱛᱟᱜ ᱢᱮ ᱚᱸᱰᱮ ᱥᱚᱜᱚᱭ ᱦᱚᱦᱚ ᱠᱟᱛᱮᱫ ᱱᱚᱣᱟ ᱵᱷᱳᱴ ᱨᱮᱭᱟᱜ ᱠᱚ ᱞᱟᱹᱭ ᱟᱠᱚ ᱠᱟᱱᱟ᱾ ᱟᱨ ᱞᱟᱹᱭ ᱛᱚᱨᱟ ᱠᱟᱜ ᱠᱟᱹᱱᱟᱹᱧ ᱡᱮ ᱚᱠᱟ 1995 ᱥᱟᱞ ᱨᱮ ᱞᱚᱵᱤᱱ ᱦᱮᱢᱵᱨᱚᱢ ᱴᱤᱠᱤᱴ ᱵᱟᱭ ᱧᱟᱢ ᱞᱮᱫᱟ, ᱟᱨ ᱩᱱ ᱡᱚᱠᱷᱟᱡ ᱱᱤᱨᱫᱚᱞᱤᱭᱟ ᱠᱷᱚᱡ ᱜᱮ ᱛᱤᱸᱜᱩ ᱞᱮᱱᱟ᱾ ᱟᱨ ᱱᱤᱨᱫᱚᱞᱤᱭᱟ ᱠᱷᱚᱡ ᱛᱤᱸᱜᱩ ᱠᱟᱛᱮᱫ ᱩᱱ ᱨᱮᱫᱚ ᱱᱟᱦᱮᱞ ᱪᱷᱟᱯᱟ ᱧᱟᱢ ᱞᱮᱫᱟ᱾ ᱟᱨ ᱩᱱ ᱡᱚᱠᱷᱟᱡ ᱦᱚᱸ ᱩᱱᱤ ᱨᱮᱱ ᱦᱚᱲ ᱟᱹᱰᱤ ᱞᱮᱠᱟ ᱠᱚ ᱯᱨᱚᱪᱟᱨᱮᱫ ᱠᱟᱱ ᱛᱟᱦᱮᱱᱟ, ᱱᱚᱝᱠᱟ ᱠᱚ ᱯᱨᱚᱪᱟᱨᱮᱫ ᱠᱟᱱ ᱛᱟᱦᱮᱱᱟ, ᱚᱠᱟ ᱫᱚ ᱱᱟᱦᱮᱞ ᱚᱱᱟ ᱦᱟᱴ ᱥᱮᱫ ᱥᱮ ᱡᱟᱦᱟᱸ ᱥᱮᱫ ᱜᱮ ᱪᱟᱞᱟᱜ ᱠᱟᱱ, ᱚᱱᱛᱮ ᱜᱮ ᱱᱟᱦᱮᱞ ᱠᱚ ᱜᱚᱜ ᱤᱫᱤᱭᱮᱫ ᱠᱟᱱ ᱛᱟᱦᱮᱱᱟ᱾ ᱟᱨ ᱚᱱᱟ ᱯᱨᱚᱪᱟᱨᱮᱫ ᱛᱟᱦᱮᱱᱟᱠᱚ ᱡᱮ ᱱᱟᱦᱮᱞ ᱪᱷᱟᱯ ᱨᱮ ᱡᱮᱢᱚᱱ ᱵᱷᱳᱴ ᱵᱚᱱ ᱮᱢ᱾ ᱱᱚᱝᱠᱟ ᱩᱱ ᱡᱚᱠᱷᱟᱡ ᱦᱚᱸ ᱦᱩᱭ ᱞᱮᱱᱟ᱾ ᱟᱨ ᱩᱱ ᱡᱚᱠᱷᱟᱡ ᱚᱠᱟ 1995 ᱥᱟᱞ ᱨᱮᱦᱚᱸ ᱞᱚᱵᱤᱱ ᱦᱮᱢᱵᱨᱚᱢ ᱵᱷᱳᱴ ᱨᱮᱭ ᱡᱤᱛᱟᱹᱣ ᱞᱮᱱᱟ᱾ ᱟᱨ ᱚᱠᱟ ᱱᱤᱛᱚᱜ ᱦᱚᱸ ᱱᱩᱭᱟᱜ ᱟᱡ ᱨᱮᱱ ᱥᱚᱢᱚᱨᱛᱷᱚᱠ ᱠᱚ ᱢᱮᱱᱟᱜ ᱠᱚ, ᱩᱱᱠᱩ ᱠᱚ ᱯᱨᱚᱪᱟᱨᱮᱫ ᱠᱟᱱ ᱟᱨ ᱚᱠᱟ ᱫᱚ ᱟᱛᱳ ᱟᱛᱳ ᱪᱟᱞᱟᱣ ᱠᱟᱛᱮᱫ ᱟᱠᱚᱣᱟᱜ ᱥᱴᱟᱭᱤᱞ ᱛᱮᱠᱚ ᱯᱨᱚᱪᱟᱨᱮᱫ ᱠᱟᱱ, ᱟᱨ ᱚᱱᱟ ᱜᱮ ᱚᱠᱟ ᱵᱟᱯᱞᱟ ᱚᱲᱟᱜ ᱨᱮ ᱩᱱᱤᱭ ᱞᱟᱹᱭ ᱟᱠᱚ ᱠᱟᱱ, ᱚᱱᱟ ᱵᱷᱤᱰᱤᱭᱳ ᱜᱮ ᱤᱧ ᱫᱮᱞᱟᱧ ᱧᱮᱞ ᱦᱚᱪᱚ ᱞᱮᱯᱮ᱾ ᱡᱟᱦᱟᱸᱭ ᱦᱚᱲᱮ ᱵᱟᱯᱞᱟᱜᱼᱟ ᱥᱮ ᱡᱟᱦᱟᱸᱭ ᱦᱚᱲᱮ ᱚᱨᱟᱢᱟᱭ, ᱡᱟᱦᱟᱸᱭ ᱦᱚᱲᱮ ᱵᱷᱟᱨᱮᱭᱟ, ᱛᱤᱦᱤᱧ ᱡᱩᱫᱤ ᱢᱟᱰᱣᱟ ᱥᱟᱡᱟᱜ ᱠᱷᱟᱡ ᱫᱚ ᱠᱟᱹᱯᱪᱤ ᱱᱤᱭᱟᱹ ᱛᱮ ᱠᱟᱜᱚᱡᱽ ᱮᱢ ᱦᱟᱛᱟᱣᱟ, ᱠᱟᱹᱯᱪᱤ ᱮᱢ᱾ ᱛᱤᱦᱤᱧ ᱚᱱᱟ ᱠᱟᱹᱯᱪᱤ ᱧᱮᱞ ᱢᱮ, ᱛᱤᱦᱤᱧ ᱢᱟᱰᱣᱟ ᱪᱮᱛᱟᱱ ᱨᱮ ᱢᱮᱱᱟᱜᱼᱟ᱾ ᱡᱟᱦᱟᱸᱭ ᱵᱤᱱᱴᱷᱤ ᱛᱮ ᱵᱟᱠᱚ ᱜᱮᱫ ᱠᱟᱫᱟ, ᱠᱟᱹᱭᱛᱤ ᱛᱮ ᱵᱟᱠᱚ ᱥᱟᱢᱟᱜ ᱠᱟᱫᱟ, ᱴᱮᱸᱜᱚᱡ ᱛᱮ ᱵᱟᱠᱚ ᱦᱟᱢᱟᱜ ᱠᱟᱫᱟ᱾ ᱢᱮᱱᱠᱷᱟᱱ ᱛᱤᱦᱤᱧ ᱚᱱᱟ ᱡᱤᱱᱤᱥ ᱵᱚᱱ ᱧᱮᱞᱟ, ᱛᱤᱦᱤᱧ ᱠᱟᱹᱯᱪᱤ ᱛᱮᱜᱮ ᱥᱟᱡᱟᱣ ᱠᱟᱱᱟ᱾ ᱛᱤᱦᱤᱧ ᱠᱚᱲᱟ ᱠᱟᱱ ᱠᱩᱲᱤ ᱠᱟᱱ, ᱦᱮᱸ, ᱡᱩᱫᱤ ᱦᱮᱭᱟᱨ ᱥᱴᱟᱭᱤᱞ ᱮ ᱫᱚᱦᱚᱭᱟ, ᱛᱚ ᱠᱮᱪᱤ ᱞᱟᱜᱟᱜᱼᱟ᱾ ᱦᱮᱸ ᱥᱮ ᱵᱟᱝ? ᱱᱮᱛᱟᱨ ᱟᱭᱢᱟ ᱢᱮᱥᱤᱱ ᱢᱮᱱᱟᱜᱼᱟ, ᱢᱮᱱᱠᱷᱟᱱ ᱛᱚ ᱯᱷᱤᱨ ᱵᱷᱤ ᱠᱮᱪᱤ ᱞᱟᱜᱟᱜᱼᱟ᱾ ᱠᱮᱪᱤ ᱞᱟᱜᱟᱜᱼᱟ᱾ ᱠᱮᱪᱤ ᱡᱩᱫᱤ ᱵᱟᱭ ᱞᱟᱜᱟᱣ ᱠᱟᱱ ᱠᱷᱟᱡ, ᱚᱱᱟ ᱥᱟᱡᱟᱣᱴ ᱵᱟᱝ ᱦᱩᱭᱩᱜᱼᱟ᱾ ᱥᱟᱡᱟᱣᱴ ᱵᱟᱝ ᱦᱩᱭᱩᱜᱼᱟ᱾ ᱦᱮᱸ᱾ ᱛᱤᱦᱤᱧ ᱡᱩᱫᱤ ᱟᱢ ᱜᱟᱯᱟ ᱠᱤᱪᱨᱤᱡ ᱮᱢ ᱨᱚᱜ ᱦᱚᱪᱚᱭᱟ, ᱯᱮᱱᱴ ᱮᱢ ᱨᱚᱜ ᱦᱚᱪᱚᱭᱟ, ᱦᱮᱸ, ᱛᱤᱱᱟᱹᱜ ᱠᱤᱪᱨᱤᱡ ᱵᱟᱹᱲᱛᱤᱜ ᱛᱟᱢᱟ ᱥᱮ ᱪᱤᱠᱟᱹᱜ ᱛᱟᱢᱟ, ᱡᱩᱫᱤ ᱵᱟᱭ ᱠᱟᱹᱯᱪᱤ ᱞᱮᱠᱷᱟᱡ ᱚᱱᱟ ᱵᱟᱝ ᱥᱟᱡᱟᱜᱼᱟ᱾ ᱵᱟᱝ ᱥᱟᱡᱟᱜᱼᱟ, ᱚᱱᱟ ᱤᱱᱠᱟ ᱜᱮ ᱛᱟᱦᱮᱱᱟ᱾ ᱦᱮᱸ᱾ ᱛᱚ ᱱᱚᱣᱟ ᱠᱚ ᱡᱤᱱᱤᱥ ᱟᱵᱚ ᱦᱩᱫᱤᱥ ᱵᱤᱪᱟᱹᱨ ᱠᱟᱛᱮ, ᱦᱮᱸ, ᱛᱤᱦᱤᱧ ᱡᱩᱫᱤ ᱟᱢ ᱡᱩᱫᱤ ᱡᱟᱦᱟᱱ ᱪᱷᱟᱴᱟᱣ ᱮᱢ ᱢᱮᱱᱫᱟ, ᱦᱮᱸ, ᱠᱟᱴᱟᱣ ᱮᱢ ᱢᱮᱱᱫᱟ, ᱛᱚ ᱠᱮᱪᱤ ᱞᱟᱜᱟᱜᱼᱟ᱾ ᱦᱮᱸ ᱥᱮ ᱵᱟᱝ? ᱟᱫᱚ ᱱᱚᱣᱟ ᱠᱟᱹᱯᱪᱤ ᱚᱱᱠᱟᱱ ᱡᱤᱱᱤᱥ ᱨᱮᱭ ᱠᱟᱹᱢᱤᱭᱟ, ᱪᱟᱦᱮ ᱫᱚ ᱠᱩᱪᱩ ᱵᱟᱹᱲᱛᱤᱭᱮᱱ ᱛᱟᱢ, ᱫᱟᱲᱦᱤ ᱵᱚᱞᱮ ᱵᱟᱠᱚ ᱢᱮᱱᱟ, ᱦᱮᱸ, ᱰᱷᱮᱨᱮᱱ ᱛᱟᱢ, ᱦᱮᱸ, ᱯᱟᱺᱰᱩ ᱡᱟᱱᱟᱢᱮᱱ ᱛᱟᱢ ᱠᱟᱹᱴᱤᱡ ᱚᱠᱛᱮ ᱨᱮ, ᱛᱚ ᱚᱱᱟ ᱫᱚ ᱠᱟᱹᱯᱪᱤ ᱩᱰᱩᱠ ᱛᱮᱜᱮ ᱦᱩᱭᱩᱜᱼᱟ᱾ ᱠᱟᱹᱯᱪᱤ ᱩᱰᱩᱠ ᱛᱮᱜᱮ ᱦᱩᱭᱩᱜᱼᱟ᱾ ᱟᱫᱚ ᱫᱮ ᱫᱮᱞᱟ, ᱛᱮᱦᱮᱧ ᱚᱱᱟ ᱠᱟᱹᱯᱪᱤ ᱟᱵᱚ ᱴᱷᱮᱱ ᱚᱵᱚᱥᱚᱨ ᱢᱮᱱᱟᱜᱼᱟ᱾ ᱠᱟᱹᱯᱪᱤ ᱟᱹᱰᱤ ᱢᱩᱥᱠᱤᱞ ᱛᱮ ᱧᱟᱢ ᱟᱹᱜᱩ ᱠᱟᱱᱟ, ᱥᱮ ᱚᱱᱟ ᱡᱤᱱᱤᱥ, ᱚᱱᱟ ᱠᱚ ᱪᱟᱦᱮ ᱯᱨᱚᱥᱟᱥᱚᱱ ᱦᱳ, ᱪᱟᱦᱮ ᱚᱸᱰᱮᱱᱟᱜ ᱚᱠᱟᱴᱟᱜ ᱪᱩᱱᱟᱣ ᱟᱭᱳᱜᱽ ᱠᱟᱱᱟᱭ, ᱚᱱᱟᱭ ᱞᱟᱹᱜᱩ ᱟᱠᱟᱫ, ᱚᱱᱠᱟᱱ ᱥᱟᱹᱦᱤ ᱦᱚᱲ ᱮᱢ ᱠᱟᱣᱫᱮᱭᱟ, ᱚᱠᱚᱭ ᱫᱚ ᱡᱚᱛᱚ ᱦᱚᱲ ᱮ ᱫᱩᱞᱟᱹᱲ ᱠᱚ, ᱯᱩᱨᱟᱹ ᱥᱟᱱᱛᱟᱲ ᱯᱟᱨᱜᱟᱱᱟ ᱪᱷᱟᱲ ᱠᱟᱛᱮ ᱦᱚᱸ ᱯᱩᱨᱟᱹ ᱯᱨᱚᱫᱮᱥ, ᱡᱷᱟᱲᱠᱷᱚᱸᱰ ᱯᱨᱚᱫᱮᱥ, ᱱᱩᱭ ᱱᱚᱣᱟ ᱡᱤᱱᱤᱥᱮ ᱟᱹᱜᱩ ᱠᱟᱫᱟ᱾ ᱥᱟᱨᱦᱟᱣ ᱫᱤᱭᱟᱹᱧ ᱩᱱᱤ, ᱚᱠᱚᱭ ᱫᱚ ᱞᱚᱵᱤᱱ ᱦᱮᱢᱵᱨᱚᱢ᱾ ᱟᱨ ᱚᱱᱟ ᱞᱚᱵᱤᱱ ᱦᱮᱢᱵᱨᱚᱢ ᱛᱤᱦᱤᱧ ᱚᱱᱟ ᱢᱟᱱ ᱥᱚᱱᱢᱟᱱ ᱟᱵᱚ ᱵᱚᱱ ᱧᱟᱢ ᱠᱟᱫᱟ᱾ ᱚᱱᱟ ᱢᱟᱱ ᱥᱚᱱᱢᱟᱱ ᱫᱮ ᱟᱵᱚ ᱡᱚᱛᱚ ᱦᱚᱲ ᱠᱟᱹᱯᱪᱤ ᱛᱮᱜᱮ ᱛᱤᱦᱤᱧ ᱟᱵᱚ ᱵᱚᱱ ᱠᱟᱹᱯᱪᱤ ᱥᱚᱢᱟᱱ ᱢᱟ᱾ ᱠᱟᱹᱯᱪᱤ ᱥᱚᱢᱟᱱ ᱢᱟ᱾ ᱡᱩᱨᱤ ᱯᱟᱹᱨᱤ ᱠᱚ ᱡᱷᱚᱜᱽᱲᱟ ᱡᱩᱫᱤ ᱠᱟᱹᱯᱪᱤ ᱠᱚᱢ ᱵᱟᱝ ᱛᱟᱦᱮᱱ ᱠᱷᱟᱡ, ᱛᱚᱵᱮ ᱚᱴᱳᱢᱮᱴᱤᱠ ᱠᱟᱱᱟ᱾ ᱛᱤᱱ ᱦᱟᱹᱵᱤᱡ ᱡᱩᱨᱤ ᱯᱟᱹᱨᱤᱭᱟᱜ ᱫᱩᱞᱟᱹᱲ ᱥᱮ ᱠᱟᱛᱷᱟ ᱱᱟᱹᱯᱤᱛ ᱠᱟᱹᱯᱪᱤ ᱞᱮᱠᱟ ᱵᱟᱝ ᱥᱚᱢᱟᱱᱚᱜᱼᱟ, ᱩᱱ ᱦᱟᱹᱵᱤᱡ ᱫᱚ ᱩᱱᱠᱤᱱᱟᱜ ᱜᱷᱟᱨᱚᱸᱡᱽ ᱨᱮᱦᱚᱸ ᱥᱩᱞᱩᱠ ᱵᱟᱝ ᱦᱩᱭᱩᱜᱼᱟ᱾ ᱛᱚ ᱫᱮᱞᱟ ᱛᱮᱦᱮᱧ ᱠᱟᱹᱯᱪᱤ ᱟᱹᱰᱤ ᱢᱟᱱ ᱟᱹᱜᱟᱹᱱ ᱜᱮᱭᱟᱵᱚᱱ ᱟᱵᱚ ᱡᱚᱛᱚ ᱠᱚ ᱱᱚᱣᱟ ᱨᱟᱡᱽᱢᱟᱱ ᱪᱷᱮᱛᱨᱚ ᱨᱮᱱ᱾ ᱛᱚ ᱫᱮᱞᱟ ᱚᱱᱟ ᱠᱟᱹᱯᱪᱤ ᱟᱨᱵᱚᱱ ᱫᱩᱞᱟᱹᱲ ᱫᱚᱦᱲᱟᱭ ᱢᱟ, ᱟᱨ ᱚᱱᱟ ᱠᱟᱹᱯᱪᱤ ᱪᱷᱟᱯᱟ ᱨᱮ ᱟᱵᱚ ᱛᱷᱚᱲᱟ ᱵᱚᱱ ᱵᱟᱴᱚᱱ ᱥᱮ ᱠᱚ ᱢᱮᱱᱟ ᱚᱛᱟ ᱠᱟᱛᱮ, ᱚᱛᱟ ᱠᱟᱛᱮ᱾ ᱚᱱᱟ ᱚᱠᱟ ᱢᱟᱱ ᱥᱚᱱᱢᱟᱱ ᱵᱚᱱ ᱧᱟᱢ ᱟᱠᱟᱫ, ᱚᱱᱟ ᱢᱟᱱ ᱥᱚᱱᱢᱟᱱ ᱟᱨᱦᱚᱸ ᱵᱚᱱ ᱫᱚᱦᱲᱟᱭ ᱢᱟ᱾ ᱫᱚᱦᱲᱟᱭ ᱢᱟ᱾ ᱛᱚ ᱫᱮᱞᱟ ᱟᱭᱢᱟ ᱠᱚ ᱟᱯᱮ ᱠᱚᱲᱟ ᱠᱚ, ᱡᱩᱣᱟᱹᱱ ᱠᱚᱲᱟ ᱠᱚ, ᱟᱭᱢᱟᱧ ᱥᱟᱨᱦᱟᱣᱮᱫ ᱯᱮᱭᱟ᱾ ᱛᱮᱦᱮᱧ ᱤᱧᱟᱹᱜ ᱠᱟᱛᱷᱟ ᱟᱨ ᱟᱵᱚ ᱠᱚᱣᱟᱜ ᱡᱚᱛᱚ ᱦᱚᱲᱟᱜ ᱠᱟᱛᱷᱟ, ᱦᱮᱸ, ᱛᱮᱦᱮᱧ ᱟᱵᱚ ᱵᱚᱱ ᱯᱟᱱᱛᱮ ᱦᱚᱪᱚᱭᱮᱫᱟ᱾ ᱱᱤᱭᱟᱹ ᱠᱚ ᱨᱚᱲ ᱠᱟᱛᱮ ᱜᱮ ᱟᱭᱢᱟ ᱥᱟᱨᱦᱟᱣ᱾ ᱟᱭᱢᱟ ᱜᱮ᱾